ᱟᱨ ᱢᱤᱫᱴᱟᱝ ᱟᱹᱱᱟᱹᱲᱤ᱾ ᱟᱨ ᱛᱮᱨᱤ᱾ ᱚᱱᱠᱟ ᱫᱚ ᱵᱟᱭ ᱥᱟᱵ ᱢᱮ ᱞᱟᱣᱲᱟ ᱥᱟᱱᱛᱟᱲ ᱟᱢ ᱦᱚᱸ᱾ ᱵᱟᱨᱭᱟ ᱦᱩᱭᱱᱟ, ᱢᱤᱫ ᱜᱷᱟᱹᱲᱤᱡ ᱛᱮ ᱵᱟᱨᱭᱟ᱾ ᱚᱸᱰᱮ ᱢᱮᱱᱟᱜ ᱟᱠᱟᱫᱟ᱾ ᱟᱨ ᱛᱚ ᱡᱚᱦᱟᱨ ᱜᱮ ᱥᱟᱱᱟᱢ ᱠᱚ ᱛᱟᱵᱚᱱ, ᱪᱮᱫ ᱞᱮᱠᱟ ᱢᱮᱱᱟᱜ ᱟᱠᱟᱫ ᱯᱮᱭᱟ? I hope ᱟᱹᱰᱤ ᱵᱮᱥ ᱢᱮᱱᱟᱜ ᱟᱠᱟᱫ ᱯᱮᱭᱟ᱾ ᱟᱹᱰᱤ ᱫᱤᱱ ᱯᱚᱨᱮ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱦᱩᱭᱩᱜ ᱠᱟᱱᱟ ᱛᱮᱦᱮᱧ ᱫᱚ ᱦᱟᱹᱠᱩ ᱥᱟᱵ ᱞᱮ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱨᱩᱸᱰᱟᱹ ᱫᱩᱲᱩᱵ ᱟᱠᱟᱱ ᱛᱟᱞᱮᱭᱟ ᱟᱨ ᱱᱩᱠᱩ ᱱᱚᱰᱮ ᱥᱟᱢᱡᱷᱟᱣ᱾ ᱵᱷᱤᱰᱤᱭᱳ ᱱᱟᱥᱮᱱᱟᱜ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱫ ᱤᱧ ᱢᱮᱛᱟ ᱯᱮᱭᱟ, ᱛᱚ ᱱᱩᱠᱩ ᱥᱟᱶᱛᱮᱧ ᱡᱚᱴᱟᱣ ᱟᱠᱟᱱᱟ, ᱟᱫᱚ ᱛᱟᱦᱮᱸ ᱦᱩᱭᱩᱜ ᱛᱤᱧᱟᱹ, ᱪᱮᱫ ᱮᱢ ᱪᱤᱠᱟᱹᱭᱟ᱾ ᱟᱨ ᱴᱷᱤᱠ ᱜᱮᱭᱟ, ᱵᱟᱭ ᱵᱟᱭ, ᱪᱚᱞᱚ ᱛᱚᱵᱮ᱾ ᱥᱩᱫᱷᱩ ᱠᱚᱞᱥᱟ ᱵᱟᱲᱟ ᱦᱩᱭᱩᱜ ᱠᱟᱱᱟ, ᱛᱚᱵᱮ ᱛᱚ ᱡᱟᱞ ᱨᱮᱠᱚ ᱡᱷᱟᱹᱞᱤᱜᱼᱟ ᱥᱮ᱾ ᱚᱱᱟ ᱫᱚ ᱚᱵᱚᱨ ᱵᱟᱲᱟᱜ ᱠᱟᱱᱟ ᱠᱚ᱾ ᱟᱨ ᱱᱩᱠᱤᱱ ᱵᱟᱨ ᱦᱚᱲ ᱫᱚ ᱠᱟᱹᱢᱤ ᱯᱷᱟᱹᱢᱤ ᱫᱷᱟᱱᱫᱟ ᱵᱟᱹᱱᱩᱜ ᱟᱠᱟᱫ ᱛᱟᱹᱠᱤᱱᱟ, ᱥᱩᱫᱷᱩ ᱡᱚᱢ ᱢᱟᱹᱞᱤᱠ, ᱦᱮᱸ ᱥᱮ? है कि नहीं? खाने के लिए बैठे हो ना तुम लोग? नहीं जी। नहीं, ये लाओ, इतना वीडियो बनाता तो कहाँ से होगा लाओ मछली? ᱪᱟᱴᱚ ᱮᱱᱟ ᱫᱚ ᱠᱚᱨᱮ᱾ ᱛᱚ ᱢᱮᱱᱟᱜ ᱠᱚᱣᱟ ᱵᱮ᱾ ᱛᱚ ᱛᱟᱞᱟ ᱥᱟᱵᱮ ᱵᱮ᱾ ᱛᱚ ᱚᱱᱟ ᱫᱷᱟᱨᱮ ᱡᱟᱦᱟᱸ ᱥᱴᱮᱴᱟᱥ ᱠᱚᱧ ᱫᱚᱦᱚ ᱵᱟᱲᱟᱭᱮᱫ ᱛᱟᱦᱮᱸ ᱦᱳᱣᱟᱴᱥᱮᱯ ᱨᱮ, ᱧᱮᱞ ᱫᱟᱲᱮᱭᱟᱜ ᱠᱟᱱ ᱜᱮᱭᱟ ᱯᱮ, ᱚᱱᱟ ᱫᱷᱟᱨᱮ ᱵᱟᱱ ᱢᱮᱱᱟᱜ ᱟᱠᱟᱫᱟ᱾ ᱟᱨ ᱱᱩᱠᱩ ᱫᱚ ᱵᱟᱨ ᱦᱚᱲ ᱯᱮ ᱦᱚᱲ ᱠᱚ ᱫᱩᱲᱩᱵ ᱟᱠᱟᱱᱟ᱾ ᱟᱨ ᱱᱚᱣᱟ ᱵᱚᱰᱟᱨ ᱯᱮ ᱫᱤᱥᱟᱹᱭᱟ, ᱚᱱᱟ ᱫᱚ ᱡᱟᱞ ᱠᱟᱱᱟ, ᱴᱷᱤᱠ ᱜᱮᱭᱟ᱾ ᱚᱱᱟ ᱫᱷᱟᱨᱮ ᱠᱚ ᱵᱷᱤᱲᱜᱟᱹᱣ ᱮᱫᱟ ᱟᱨ ᱱᱚᱰᱮ ᱦᱟᱹᱠᱩ, ᱦᱮᱸ᱾ ए, किधर गया रे मछली? दिखाने को दो ना। तो क्या बोलते हैं, ᱤᱧ ᱫᱚ ᱪᱮᱫ ᱮᱢ ᱢᱮᱛᱟᱹᱧᱟ, ᱥᱟᱱᱛᱟᱲ ᱠᱚ ᱞᱟᱹᱭᱟ, ᱱᱩᱠᱩ ᱫᱚᱠᱚ ᱞᱟᱹᱭᱟ ᱥᱟᱱᱛᱟᱲ᱾ ᱛᱚ ᱱᱚᱰᱮ ᱜᱟᱢᱪᱷᱟ ᱰᱮᱸᱜᱟ ᱠᱟᱛᱮ, ᱠᱤᱱᱛᱩ ᱱᱚᱰᱮ ᱨᱚᱠᱚᱡ ᱠᱚ ᱢᱮᱱᱟᱜ ᱟᱠᱟᱫ ᱠᱚᱣᱟ᱾ ᱨᱚᱠᱚᱡ ᱱᱮᱭ ᱱᱟ ᱤᱭᱟᱹ᱾ ᱦᱚᱸ᱾ ᱟᱨ ᱱᱚᱰᱮ ᱵᱷᱤᱲᱠᱟᱹᱣᱮᱫᱼᱟ ᱠᱚ, ᱟᱨ ᱚᱱᱟ ᱫᱷᱟᱨᱮ ᱥᱮᱴᱮᱨᱚᱜᱼᱟ, ᱪᱮᱫ ᱠᱚ ᱞᱟᱹᱭ, ᱦᱟᱹᱠᱩ ᱠᱚ ᱚᱱᱟ ᱡᱟᱞ ᱨᱮᱠᱚ ᱟᱴᱚᱠᱚᱜᱼᱟ᱾ ᱢᱟᱱᱮ ᱱᱚᱝᱠᱟ ᱴᱮᱠᱱᱳᱞᱚᱡᱤ ᱛᱮᱦᱮᱧᱤᱧ ᱧᱮᱞ ᱠᱮᱜᱼᱟ, ᱤᱧ ᱥᱮᱫ ᱢᱟ ᱵᱟᱹᱧ ᱧᱮᱞ ᱵᱟᱲᱟ ᱠᱟᱫᱟ᱾ ᱟᱨ ᱢᱤᱫᱴᱮᱱ ᱡᱷᱟᱹᱞᱤ ᱠᱟᱱᱟᱭ ᱢᱚᱱᱮ ᱦᱚᱪᱪᱷᱮ, ᱤᱧ ᱫᱚ ᱡᱟᱢᱟᱧ ᱦᱚᱨᱚᱜ ᱠᱟᱫᱟ, ᱪᱮᱫᱟᱜ ᱥᱮ ᱵᱷᱤᱰᱤᱭᱳ ᱵᱟᱱᱟᱣ ᱦᱩᱭᱩᱜ ᱠᱟᱱᱟ᱾ ᱟᱨ ᱤᱧ ᱦᱚᱸ ᱵᱷᱤᱲᱠᱟᱹᱣ ᱜᱚᱲᱚ ᱠᱟᱹᱫᱤᱧ ᱠᱟᱹᱴᱤᱡ ᱜᱟᱱ᱾ ᱟᱨᱮ ᱚᱸᱜᱚᱴ ᱵᱟᱲᱟᱭᱮᱱᱟ, ᱮ ᱱᱮ ᱜᱟᱱᱫᱟ ᱯᱟᱱᱤ ᱦᱮ ᱱᱟ᱾ ᱛᱚ ᱵᱷᱤᱲᱠᱟᱹᱣᱮᱫᱼᱟ ᱠᱚ ᱪᱮᱫᱠᱟ, ᱧᱮᱞ ᱢᱮ᱾ ᱤᱧ ᱢᱮᱛᱟ ᱯᱮ ᱠᱟᱱᱟ ᱪᱮᱫᱠᱟ ᱠᱚ ᱡᱷᱟᱹᱞᱤᱜᱼᱟ᱾ ᱦᱟᱯᱮ ᱦᱟᱹᱠᱩᱧ ᱩᱫᱩᱜ ᱟᱯᱮ᱾ ᱩᱱᱤ, ᱮ, तेरे पास है ना मछली? ए भैया, तेरे पास है ना? ᱱᱚᱛᱮ ᱨᱮ ᱞᱟᱣᱲᱟ ᱞᱮᱞᱠᱚᱢ ᱭᱟ, ᱥᱟᱱᱛᱟᱲᱟ᱾ ᱡᱷᱟᱹᱞᱤ ᱠᱟᱱᱟ ᱢᱚᱱᱮ ᱦᱚᱪᱪᱷᱮ ᱢᱤᱫᱴᱟᱝ᱾ ᱱᱮᱭ ᱜᱤᱨᱮ ᱱᱟ᱾ इधर लग गया है। इधर एक लग गई है। ᱛᱚ ᱧᱮᱞ ᱫᱟᱲᱮᱭᱟᱜ ᱠᱟᱱ ᱯᱮ, ᱱᱚᱜᱼᱚ ᱱᱚᱝᱠᱟ ᱠᱟᱛᱮ ᱡᱷᱟᱹᱞᱤ ᱦᱩᱭᱩᱜ ᱠᱟᱱᱟ ᱢᱟᱪᱷᱞᱤ, ᱢᱟᱱᱮ ᱦᱟᱹᱠᱩ, ᱪᱮᱫ ᱤᱧ ᱞᱟᱹᱭᱟ᱾ ᱟᱨ ᱱᱚᱰᱮ ᱪᱤᱞᱤ ᱦᱟᱹᱠᱩ ᱪᱚᱝ ᱠᱟᱱᱟᱭ? ᱟᱨ ᱢᱤᱫᱴᱤᱡ ᱴᱚᱭᱟ ᱠᱟᱱᱟ ᱭᱟ, ᱱᱩᱭ, ᱱᱩᱭ ᱢᱚᱱᱰᱚᱞ᱾ ᱟᱨ ᱢᱤᱫᱴᱟᱝ ᱦᱟᱸᱜ ᱱᱚᱰᱮ᱾ ᱟᱨ ᱛᱮᱨᱤ᱾ ᱚᱱᱠᱟ ᱫᱚ ᱵᱟᱭ ᱥᱟᱵ ᱢᱮ ᱞᱟᱣᱲᱟ ᱥᱟᱱᱛᱟᱲ ᱟᱢ ᱦᱚᱸ᱾ ᱦᱳᱭ, ᱦᱳᱭ, ᱵᱷᱟᱸᱰᱟ ᱟᱹᱜᱩᱭ ᱢᱮ, ᱵᱮᱜᱽ ᱟᱹᱜᱩᱭ ᱢᱮ ᱟᱢ᱾ ᱚᱠᱟᱨᱮ ᱠᱤᱫᱷᱟᱨ ᱜᱷᱩᱥᱟ ᱨᱟᱦᱟ ᱦᱮ? ᱟᱨ ᱱᱚᱰᱮ ᱩᱰᱩᱝ ᱮᱫᱟ ᱠᱚ᱾ किधर घुसा है? ये इसका मुंह में घुस गया। अच्छा से बना रहे, यूट्यूब पे डालेंगे। ᱟᱨ ᱱᱚᱰᱮ ᱵᱟᱨᱭᱟ ᱦᱩᱭᱱᱟ, ᱢᱤᱫ ᱜᱷᱟᱹᱲᱤᱡ ᱛᱮ ᱵᱟᱨᱭᱟ᱾ ᱟᱨ ᱱᱚᱰᱮ ᱢᱮᱱᱟᱜ ᱟᱠᱟᱫᱟ᱾ ᱟᱨ ᱦᱟᱭ, ᱚᱸᱰᱮ ᱦᱟᱹᱠᱩ ᱩᱰᱩᱝ ᱠᱟᱱᱟ ᱠᱚ᱾ ᱟᱨᱚ ᱚᱱᱟ ᱫᱷᱟᱨᱮ ᱞᱮ ᱵᱷᱤᱲᱠᱟᱹᱜᱼᱟ, ᱟᱨᱚ ᱦᱩᱭᱩᱜᱼᱟ᱾ ᱛᱚ ᱠᱟᱛᱷᱟ ᱫᱚ ᱦᱩᱭᱩᱜ ᱠᱟᱱᱟ, ᱱᱚᱰᱮ ᱫᱚ ᱦᱟᱹᱠᱩ ᱟᱹᱰᱤ ᱜᱟᱱ ᱞᱟᱦᱟᱛᱮ ᱠᱷᱚᱱ ᱢᱮᱱᱟᱜ ᱟᱠᱟᱫ ᱠᱚᱣᱟ, है कि नहीं? पहले से है ना मछली? हाँ। नहीं, हम छोड़े लाओ। हम छोड़े। तो अब तीन हो गए, तीन को हो गए ना? पाँच हो गया, पाँच। पाँच को हो गए। ᱛᱚ ᱟᱨ ᱢᱤᱫ ᱫᱷᱟᱣ ᱠᱟᱹᱴᱤᱡ ᱞᱮ ᱵᱷᱤᱲᱠᱟᱹᱣ ᱞᱮᱜᱮ, ᱢᱟᱱᱮ ᱵᱷᱤᱲᱠᱟᱹᱣ ᱦᱩᱭᱩᱜ ᱛᱟᱞᱮᱭᱟ ᱥᱮ, ᱵᱟᱝ ᱵᱷᱤᱲᱠᱟᱹᱣ ᱞᱮᱠᱷᱟᱱ ᱵᱟᱝᱠᱷᱟᱱ ᱦᱳᱭ, ᱦᱟᱱᱛᱮ ᱵᱟᱝ ᱦᱩᱭᱩᱜᱼᱟ᱾ ᱛᱚ ᱟᱹᱰᱤ ᱜᱟᱱ ᱢᱮᱱᱟᱜ ᱟᱠᱟᱫ ᱠᱚᱣᱟ, ᱟᱨ ᱤᱧ ᱦᱚᱸ ᱢᱮᱱᱟᱜ ᱟᱠᱟᱫ᱾ नहीं गिराएंगे ना, मेरा जिम्मेदारी है, मेरा जिम्मेदारी। ए, तेरी। अभी के अभी गिर जा रहे थे। ᱛᱚ ᱜᱟᱭᱤᱥ, ᱪᱮᱫ ᱦᱚᱸ ᱵᱟᱹᱧ ᱞᱟᱹᱭᱟ, ᱥᱩᱫᱷᱩ ᱡᱟᱥᱴ ᱯᱷᱤᱥᱤᱝ ᱨᱮᱱᱟᱜ ᱤᱭᱟᱹ ᱧᱮᱞ ᱯᱮ, ᱥᱴᱨᱮᱴᱮᱡᱤ᱾ ᱟᱨ ᱱᱚᱰᱮ ᱯᱮ ᱧᱮᱞ ᱫᱟᱲᱮᱭᱟᱜ ᱠᱚᱜᱮ᱾ किधर गए? दिखाई नहीं, गिर जाएगा ना। ᱟᱨ ᱩᱱᱠᱩ ᱟᱨ ᱱᱩᱭ ᱴᱷᱮᱱ ᱢᱮᱱᱟᱜ ᱟᱠᱟᱫ ᱠᱚᱣᱟ, ᱚᱱᱟ ᱫᱷᱟᱨᱮ ᱠᱚ ᱵᱷᱤᱲᱠᱟᱹᱣ ᱟᱠᱚ᱾ ᱧᱮᱞ ᱢᱮ ᱵᱚᱴᱮ ᱫᱟᱜ ᱨᱮ᱾ ᱟᱨ ᱤᱧᱟᱹᱜ ᱧᱩᱛᱩᱢ ᱫᱚ ᱥᱟᱜᱚᱨ ᱥᱚᱨᱮᱱ, ᱵᱟᱲᱟᱭ ᱜᱮᱭᱟ ᱯᱮ᱾ ᱞᱟᱦᱟᱛᱮ ᱠᱷᱚᱱ ᱜᱮ ᱵᱷᱤᱰᱤᱭᱳᱧ ᱵᱮᱱᱟᱣ ᱵᱟᱲᱟ ᱠᱮᱭᱟ, ᱱᱮᱛᱟᱨ ᱫᱚ ᱵᱟᱹᱧ ᱵᱮᱱᱟᱣ ᱠᱟᱫᱟ, ᱪᱮᱫᱟᱜ ᱥᱮ ᱠᱟᱹᱴᱤᱡ ᱯᱨᱚᱵᱞᱮᱢ ᱦᱩᱭᱩᱜ ᱠᱟᱱ ᱛᱤᱧᱟᱹ᱾ ᱛᱚ 6 ᱢᱟᱥ ᱠᱷᱚᱱ ᱨᱮᱜᱩᱞᱟᱨ ᱵᱷᱤᱰᱤᱭᱳᱧ ᱵᱮᱱᱟᱣᱟ ᱵᱷᱟᱹᱵᱤᱭᱮᱫᱟ᱾ ᱟᱨ ᱱᱚᱰᱮ ᱱᱤᱛᱚᱜ ᱫᱚ ᱦᱟᱹᱠᱩ ᱥᱟᱵ ᱞᱮ ᱞᱟᱜᱟᱣ ᱞᱮᱱᱟ, ऐसे करके ना᱾ ᱟᱨ ᱱᱚᱰᱮ ᱫᱟᱜ ᱠᱚ ᱠᱤᱱᱛᱩ ᱜᱟᱱᱫᱟ ᱜᱮᱭᱟ, ᱟᱹᱰᱤ ᱱᱚᱝᱨᱟ ᱫᱟᱜ ᱠᱟᱱᱟ᱾ ए, इधर है, पैर दे ना। क्या? पैर में लगे थे मछली। हाँ भाई, नीचे ना। देखो, यहीं पर। यहीं पर है ना, ऐसे करके। ए, ऐसे नहीं करने का। ऐसा नहीं उठेगा ना? हाँ, इसमें मिट्टी के अंदर में। तो ᱮ, ᱤᱫᱷᱟᱨ, ᱤᱫᱷᱟᱨ᱾ ᱛᱚ ᱤᱧ ᱫᱚ ᱨᱟᱠᱟᱵ ᱞᱮ ᱪᱷᱩᱴᱟᱹᱣ ᱠᱟᱱᱟ, ᱪᱮᱫᱟᱜ ᱥᱮ ᱟᱫᱚ ᱯᱷᱤᱞᱦᱟᱞ ᱦᱩᱭᱮᱱ ᱛᱟᱞᱮᱭᱟ᱾ ᱟᱨ ᱚᱱᱟ ᱵᱮᱜᱽ ᱨᱮᱫᱚ ᱦᱟᱹᱠᱩ ᱢᱮᱱᱟᱜ ᱟᱠᱟᱫ ᱠᱚᱣᱟ, ᱟᱨ ᱱᱩᱠᱩ ᱨᱟᱠᱟᱵ ᱫᱟᱠᱚ ᱡᱟᱞᱩ᱾ ᱛᱚ ᱵᱟᱹᱭ ᱵᱟᱹᱭ ᱛᱮ ᱚᱱᱟ ᱫᱷᱟᱨᱮ ᱠᱚ ᱟᱬᱜᱚᱭᱮᱜᱼᱟ, ᱟᱨ ᱡᱟᱞ ᱟᱬᱜᱚ ᱠᱟᱛᱮ ᱱᱟᱦᱟᱜ ᱟᱨ ᱢᱤᱫ ᱫᱷᱟᱣ ᱚᱱᱠᱟ ᱵᱷᱤᱲᱠᱟᱹᱣ ᱜᱮ ᱦᱩᱭᱩᱜᱼᱟ᱾ ᱯᱟᱸᱪ ᱞᱳᱠ ᱠᱚ ᱪᱷᱩᱴᱟᱹᱣ ᱠᱟᱱᱟ, ᱵᱩᱡᱷᱟᱹᱣ᱾ ᱟᱞᱮ ᱫᱚ ᱥᱩᱫᱷᱩ ᱤᱧ ᱫᱚ ᱠᱟᱹᱴᱤᱡ ᱵᱷᱤᱰᱤᱭᱳ ᱵᱟᱱᱟᱭᱮᱫ ᱤᱧ᱾ ᱟᱨ ᱛᱚ ᱱᱤᱛᱚᱜ ᱱᱚᱜᱼᱚ ᱱᱚᱝᱠᱟ ᱜᱮ ᱥᱟᱵ ᱦᱚᱪᱚ ᱠᱟᱹᱫᱤᱧ᱾ ᱦᱮᱸ, ᱤᱫᱤᱭᱮᱢ ᱪᱮ ᱛᱟᱲᱟᱛᱟᱲᱤ᱾ ᱦᱮᱸ, ᱱᱤᱛᱚᱜ ᱢᱤᱫᱴᱟᱝ ᱡᱷᱟᱹᱞᱤ ᱠᱟᱱᱟᱭ ᱦᱟᱹᱠᱩ, ᱪᱮᱫ ᱤᱧ ᱢᱮᱛᱟ ᱯᱮᱭᱟ᱾ ᱟᱨ ᱩᱱᱤ ᱪᱷᱟᱲᱟᱣ ᱠᱟᱱᱟ ᱠᱤᱱ᱾ ᱮ, ᱮᱠ ᱠᱚᱢ ᱜᱤᱨᱟ ᱱᱟ᱾ ᱭᱟᱦᱟᱸ ᱯᱮ ᱨᱮ ᱵᱮᱜᱽ ᱯᱮ᱾ ᱵᱮᱜᱽ ᱨᱮᱧ ᱠᱷᱟᱹᱲ ᱠᱮᱫᱮᱭᱟ᱾ ᱟᱞᱚᱢ ᱫᱚᱱ ᱫᱚ ᱵᱟᱭ ᱢᱤᱛᱟᱹᱧ᱾ कौन सा मछली है? इधर। ᱛᱚ ᱧᱮᱞ ᱠᱟᱯᱮ ᱛᱤᱱᱟᱹᱜ ᱜᱟᱱ ᱦᱩᱭ ᱛᱟᱞᱮ ᱠᱚ, ᱯᱟᱸᱪ ᱪᱷᱚᱭ᱾ ᱛᱚ ᱯᱟᱸᱪ ᱪᱷᱚᱭᱴᱤ ᱥᱟᱵ ᱦᱩᱭ ᱠᱟᱱᱟ᱾ ᱟᱨᱚ ᱦᱚᱸ ᱢᱤᱫᱴᱟᱝ ᱥᱟᱵ ᱞᱟᱹᱜᱤᱫᱚᱜ ᱠᱟᱱᱟ ᱠᱚ᱾ ᱢᱟᱱᱮ ᱢᱤᱫ ᱫᱷᱟᱣ ᱢᱤᱫ ᱫᱷᱟᱣ ᱨᱮ ᱛᱩᱨᱩᱭ ᱜᱚᱴᱮᱡ ᱦᱩᱭᱩᱜ ᱠᱟᱱᱟ᱾ ᱦᱟᱱᱮ ᱤᱭᱟᱹ ᱨᱮᱜᱮ᱾ निकालो। इधर रख, इधर रख ना। ᱛᱚ ᱥᱟᱛᱴᱤ ᱟᱴᱴᱤ ᱠᱚ ᱦᱩᱭ ᱠᱟᱱᱟ᱾ ढीला है ना। इधर पे एक बे, ए, इधर, इधर एक। ए, भोसड़ी के। कहाँ रखेंगे? बैग में। कितने सारे हुए, दिखाओ ना। कितना होगा? 10-12, 10-12 को हो जाएगा ना? ज़्यादा होगा। ᱟᱨ ᱱᱩᱱᱟᱹᱜ ᱜᱟᱱ ᱜᱮ ᱦᱟᱹᱠᱩ ᱞᱮ ᱥᱟᱵ ᱠᱟᱜ ᱠᱚᱣᱟ᱾ ᱛᱤᱱᱟᱹᱜ ᱜᱟᱱ ᱢᱮᱱᱟᱜ ᱟᱠᱟᱫ ᱠᱚᱣᱟ ᱢᱮᱛᱟ ᱯᱮᱜᱮ, ᱳᱭ 15 ᱯᱤᱥ ᱜᱟᱱ ᱢᱮᱱᱟᱜ ᱟᱠᱟᱫ ᱠᱚᱣᱟ ᱥᱩᱫᱷᱩ ᱦᱚᱸᱜᱼᱚ ᱱᱚᱝᱠᱟᱱ ᱠᱚ, ᱵᱩᱡᱷᱟᱹᱣ᱾ ᱛᱚ ᱱᱤᱛᱚᱜ ᱞᱮ ᱜᱩᱲᱭᱟᱹᱣᱮᱜᱼᱟ ᱡᱷᱚᱛᱚ ᱟᱨ ᱥᱮᱱᱚᱜ ᱟᱞᱮ᱾ ᱛᱚ ᱱᱟᱦᱟᱜ ᱵᱷᱤᱰᱤᱭᱳ ᱱᱟᱥᱮᱱᱟᱜ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱫ ᱤᱧ ᱢᱮᱛᱟ ᱯᱮᱭᱟ, ᱛᱚ ᱱᱩᱠᱩ ᱥᱟᱶᱛᱮᱧ ᱡᱚᱴᱟᱣ ᱟᱠᱟᱱᱟ, ᱟᱫᱚ ᱛᱟᱦᱮᱸ ᱦᱩᱭᱩᱜ ᱛᱤᱧᱟᱹ, ᱪᱮᱫ ᱮᱢ ᱪᱤᱠᱟᱹᱭᱟ᱾ ᱟᱨ ᱴᱷᱤᱠ ᱜᱮᱭᱟ, ᱵᱟᱭ ᱵᱟᱭ, ᱪᱚᱞᱚ ᱛᱚᱵᱮ᱾